ᱡᱚᱛᱚ ᱠᱚᱜᱮ ᱡᱚᱦᱟᱨ ᱟᱨ ᱥᱟᱹᱜᱩᱱ ᱥᱟᱠᱨᱟᱛ᱾ ᱛᱚ ᱛᱮᱦᱮᱧ ᱫᱚ ᱱᱟᱦᱟᱜ ᱵᱚᱱ ᱥᱟᱠᱨᱟᱛ ᱱᱟᱦᱟᱜ ᱵᱚᱱ ᱯᱟᱞᱚᱱᱮᱫ ᱜᱮᱭᱟ᱾ ᱦᱳᱭ, ᱛᱮᱦᱮᱧ ᱫᱚ 14 ᱛᱟᱹᱨᱤᱠᱷ, ᱡᱚᱛᱚ ᱦᱚᱲ ᱜᱮᱵᱚᱱ ᱥᱟᱠᱨᱟᱛ ᱱᱟᱦᱟᱜ ᱵᱚᱱ ᱢᱟᱱᱟᱣᱮᱫ ᱜᱮᱭᱟ᱾ ᱟᱨ ᱥᱮᱛᱟᱜ ᱠᱷᱚᱱ ᱛᱮᱦᱮᱧ ᱫᱚ ᱟᱹᱰᱤ ᱧᱩᱛ ᱨᱮᱜᱮᱧ ᱵᱮᱨᱮᱫ ᱟᱠᱟᱱᱟ᱾ 4ᱴᱟ ᱠᱷᱚᱱ ᱵᱮᱨᱮᱫ ᱠᱟᱛᱮ ᱡᱚᱛᱚᱣᱟᱜ ᱠᱟᱹᱢᱤ ᱪᱟᱵᱟ ᱵᱟᱲᱟ ᱠᱟᱛᱮ ᱩᱢ ᱮᱱᱟᱹᱧ᱾ ᱩᱢ ᱠᱟᱛᱮ ᱱᱤᱛᱚᱜ ᱫᱚ ᱡᱮᱰᱮᱨ ᱨᱤᱧ ᱫᱩᱲᱩᱵ ᱟᱠᱟᱱᱟ᱾ ᱟᱨ ᱱᱚᱜᱼᱚᱭ ᱱᱚᱣᱟ ᱢᱚᱥᱞᱟ ᱠᱚᱧ ᱟᱹᱜᱩ ᱟᱠᱟᱫᱼᱟ᱾ ᱡᱤᱞ ᱠᱚᱫᱚ ᱤᱧ ᱟᱹᱰᱤ ᱥᱮᱛᱟᱜ ᱨᱮᱜᱮᱧ ᱟᱹᱜᱩ ᱟᱠᱟᱫᱼᱟ᱾ ᱱᱚᱜᱼᱚᱭ ᱨᱟᱹᱥᱩᱱ ᱠᱚ ᱱᱚᱜᱼᱚᱭ ᱪᱷᱟᱰᱟᱣᱮᱫ ᱟᱹᱧ᱾ ᱱᱚᱜᱼᱚᱭ ᱨᱟᱹᱥᱩᱱ ᱠᱚᱧ ᱪᱷᱟᱰᱟᱣᱮᱫᱼᱟ, ᱚᱫᱟ ᱠᱚᱧ ᱪᱷᱟᱰᱟᱣᱮᱫᱼᱟ᱾ ᱟᱨ ᱱᱩᱭ ᱫᱚ ᱛᱟᱹᱞᱤᱧ ᱡᱤᱞ ᱟᱹᱜᱩ ᱠᱟᱜᱼᱟᱭ ᱟᱨ ᱟᱹᱣᱨᱤ ᱜᱮᱫᱟᱭ᱾ ᱱᱤᱛᱚᱜ ᱱᱟᱦᱟᱜ ᱱᱩᱭ ᱡᱤᱞ ᱜᱮᱫ ᱤᱧ ᱵᱷᱮᱡᱟᱭᱟ᱾ ᱟᱹᱰᱤ ᱯᱨᱚᱠᱟᱨᱟᱜ ᱩᱛᱩᱜᱼᱟ ᱱᱟᱦᱟᱜ᱾ ᱟᱨ ᱧᱮᱞ ᱤᱫᱤᱭᱟ ᱱᱟᱦᱟᱜ ᱵᱚᱱ ᱪᱮᱫ ᱪᱮᱫ ᱡᱤᱞ ᱠᱚᱧ ᱟᱹᱜᱩ ᱟᱠᱟᱫᱼᱟ᱾ ᱱᱤᱛᱚᱜ ᱱᱟᱦᱟᱜ ᱤᱧ ᱫᱮᱠᱷᱟᱣ ᱧᱚᱜ ᱟᱯᱮᱭᱟ᱾ ᱟᱨ ᱪᱮᱫ ᱠᱚ ᱞᱤᱧ ᱵᱮᱱᱟᱣᱟ ᱱᱟᱦᱟᱜ, ᱚᱱᱟ ᱠᱚᱵᱚᱱ ᱧᱮᱞᱟ ᱢᱟᱲᱟᱝ ᱥᱮᱫ᱾ ᱛᱚᱵᱮ ᱫᱮᱞᱟ ᱱᱤᱛᱚᱜ ᱫᱚ ᱠᱟᱹᱢᱤ ᱵᱚᱱ ᱮᱦᱚᱵ ᱞᱮᱜᱮ᱾ ᱛᱚ ᱡᱤᱞ ᱠᱚ ᱜᱮᱫ ᱵᱟᱲᱟ ᱦᱩᱭ ᱯᱚᱨᱮ ᱱᱤᱛᱚᱜ ᱫᱚᱵᱚᱱ ᱦᱮᱡ ᱟᱠᱟᱱᱟ ᱨᱩᱥᱤ ᱨᱩᱢ᱾ ᱛᱚ ᱢᱤᱥᱮᱥ ᱛᱤᱠᱤᱱ ᱱᱟᱦᱟᱜ ᱱᱤᱛᱚᱝ ᱡᱟᱦᱟᱸ ᱠᱟᱹᱥᱤ ᱡᱤᱞ ᱱᱟᱦᱟᱜ, ᱱᱚᱣᱟ ᱫᱚ ᱡᱟᱦᱟᱸ ᱱᱟᱦᱟᱜ ᱵᱮᱞᱟ ᱨᱮᱯᱮ ᱧᱮᱞᱮᱜᱼᱟ ᱪᱮ ᱵᱟᱹᱴᱤ ᱨᱮ, ᱱᱚᱣᱟ ᱫᱚ ᱠᱟᱹᱥᱤ ᱡᱤᱞ ᱱᱟᱦᱟᱜ᱾ ᱟᱫᱚ ᱱᱤᱛᱚᱝ ᱱᱚᱣᱟ ᱯᱚᱨᱮ ᱟᱹᱠᱤᱱᱟᱜ ᱢᱚᱪᱟ ᱛᱮᱜᱮ ᱠᱷᱚᱱ ᱜᱮᱵᱚᱱ ᱟᱸᱡᱚᱢᱟ ᱡᱮ ᱪᱮᱫ ᱪᱮᱫ ᱠᱚᱠᱤᱱ ᱢᱮᱥᱟᱭᱮᱜᱼᱟ ᱪᱮ᱾ ᱛᱚ ᱱᱚᱜᱼᱚᱭ ᱱᱤᱛᱚᱜ ᱫᱚ ᱯᱤᱴᱷᱟᱹ ᱱᱟᱦᱟᱜ ᱥᱤᱯᱤᱧ ᱮᱦᱚᱵ ᱞᱟᱹᱜᱤᱫ᱾ ᱟᱨ ᱱᱚᱜᱼᱚᱭ ᱛᱚᱨᱟ ᱱᱚᱣᱟ ᱦᱚᱞᱚᱝ ᱫᱚᱧ ᱮᱢ ᱟᱠᱟᱜᱼᱟ ᱱᱚᱣᱟ ᱯᱞᱮᱴ ᱛᱮ ᱯᱩᱨᱟᱹ ᱢᱤᱫ ᱯᱞᱮᱴ ᱮᱢ ᱴᱷᱤᱠ ᱠᱟᱜ ᱟᱹᱧ ᱦᱚᱞᱚᱝ ᱫᱚ᱾ ᱟᱨ ᱡᱤᱞ ᱫᱚ ᱱᱮᱜᱼᱮ ᱱᱤᱱᱟᱹᱜ ᱤᱧ ᱮᱢ ᱟᱠᱟᱜᱼᱟ, ᱱᱮᱜᱼᱮ ᱱᱤᱱᱟᱹᱜ ᱤᱧ ᱵᱷᱟᱜᱚ ᱴᱷᱤᱠ ᱟᱠᱟᱜᱼᱟ᱾ ᱯᱮᱭᱟᱧ ᱯᱤᱴᱷᱟᱹᱭᱮᱜᱼᱟ ᱱᱟᱜ, ᱯᱮᱭᱟ ᱥᱩᱠᱨᱤ ᱡᱤᱞ, ᱵᱟᱝ, ᱥᱚᱨᱤ, ᱱᱚᱣᱟ ᱫᱚ ᱢᱚᱴᱚᱱ ᱠᱟᱱᱟ ᱱᱟᱦᱟᱜ᱾ ᱦᱳᱭ, ᱠᱟᱹᱥᱤ ᱡᱤᱞ ᱯᱮᱭᱟ ᱜᱟᱱ ᱱᱟᱦᱟᱜ ᱯᱤᱴᱷᱟᱹᱧ ᱵᱮᱱᱟᱣᱟ᱾ ᱛᱚ ᱱᱤᱛᱚᱜ ᱵᱚᱱ ᱧᱮᱞᱟ ᱟᱨ ᱪᱮᱫ ᱪᱮᱫ ᱤᱧ ᱢᱮᱥᱟᱭᱟ, ᱧᱮᱞ ᱞᱮᱜᱮ ᱵᱚᱱ᱾ ᱟᱹᱰᱤ ᱜᱟᱱᱮᱢ ᱯᱤᱴᱷᱟᱹᱭᱮᱫ ᱫᱚ ᱵᱟᱝ? ᱥᱩᱠᱨᱤ ᱡᱤᱞ ᱦᱚᱸ ᱦᱮᱡ ᱟᱠᱟᱱᱟ ᱟᱨ ᱠᱟᱹᱥᱤ ᱡᱤᱞ ᱦᱚᱸ᱾ ᱦᱳᱭ, ᱛᱮᱦᱮᱧ ᱫᱚ ᱟᱹᱰᱤ ᱯᱨᱚᱠᱟᱨ ᱯᱤᱴᱷᱟᱹ ᱵᱮᱱᱟᱣ ᱦᱩᱭᱩᱜᱼᱟ ᱱᱟᱜ᱾ ᱟᱨ ᱪᱮᱫ ᱠᱚ ᱱᱟᱦᱟᱜ ᱤᱧ, ᱦᱳᱭ, ᱨᱚᱲᱤᱧ ᱜᱩᱲᱢᱟᱲᱚᱜ ᱠᱟᱱᱟ᱾ ᱛᱚ ᱱᱤᱛᱚᱜ ᱢᱚᱥᱞᱟ ᱠᱚᱧ ᱮᱢ ᱞᱮᱜᱮ᱾ ᱱᱚᱣᱟ ᱥᱟᱥᱟᱝ ᱯᱩᱨᱟᱹ 1 ᱪᱟᱢᱚᱪ ᱤᱧ ᱮᱢᱮᱜᱼᱟ᱾ ᱛᱟᱨᱯᱚᱨᱮ ᱱᱚᱣᱟ 1 ᱪᱟᱢᱚᱪ, ᱱᱚᱣᱟ ᱫᱚ ᱢᱟᱥᱴᱟᱨ ᱢᱚᱥᱞᱟ, ᱡᱚᱛᱚ ᱜᱩᱸᱰᱟᱹ ᱦᱟᱸᱜ ᱵᱚᱱ ᱞᱟᱜᱟᱣ ᱞᱮᱜᱮ᱾ ᱛᱟᱨᱯᱚᱨᱮ ᱱᱚᱣᱟ ᱫᱚ ᱠᱚᱞᱚᱨ ᱠᱟᱱᱟ, ᱱᱚᱜᱼᱚᱭ ᱛᱚᱨᱟ ᱠᱟᱥᱢᱤᱨ ᱯᱟᱣᱰᱟᱨ ᱚᱞ ᱠᱟᱱᱟ᱾ ᱟᱨ ᱱᱚᱣᱟ ᱜᱚᱨᱚᱢ ᱢᱚᱥᱞᱟ ᱱᱮ ᱱᱤᱱᱟᱹᱜ ᱤᱧ ᱮᱢᱮᱜᱼᱟ᱾ ᱟᱨ ᱱᱚᱣᱟ ᱢᱤᱴ ᱢᱚᱥᱞᱟ᱾ ᱟᱨ ᱱᱚᱣᱟ ᱫᱚ ᱦᱟᱲᱦᱟᱫ ᱢᱟᱹᱨᱤᱪ ᱠᱟᱱᱟ ᱱᱚᱣᱟ ᱫᱚ, ᱡᱟᱦᱟᱸ ᱪᱮ ᱨᱟᱜᱚ ᱞᱚᱝᱠᱟ᱾ ᱟᱨ ᱱᱚᱣᱟ ᱫᱚ ᱡᱤᱨᱟ ᱜᱩᱸᱰᱟ, ᱱᱚᱣᱟ ᱦᱚᱸ 1 ᱪᱟᱢᱚᱪ ᱤᱧ ᱮᱢᱮᱜᱼᱟ᱾ ᱱᱚᱣᱟ ᱫᱚ ᱱᱤᱡᱮ ᱜᱤᱧ ᱜᱩᱸᱰᱟᱹ ᱟᱠᱟᱜᱼᱟ, ᱱᱤᱡᱮᱧ ᱵᱮᱱᱟᱣ ᱟᱠᱟᱜᱼᱟ᱾ ᱟᱨ ᱱᱚᱣᱟ ᱫᱚ ᱫᱷᱚᱱᱤᱭᱟᱹ ᱯᱟᱣᱰᱟᱨ, ᱱᱚᱣᱟ ᱦᱚᱸ 1 ᱪᱟᱢᱚᱪ᱾ ᱡᱚᱛᱚ 1 ᱪᱟᱢᱚᱪ ᱪᱟᱢᱚᱪ ᱤᱧ ᱮᱢ ᱠᱮᱜᱼᱟ᱾ ᱟᱨ ᱱᱤᱛᱚᱜ ᱫᱚᱵᱚᱱ ᱮᱢᱟ ᱱᱚᱣᱟ ᱯᱮᱥᱴ ᱢᱚᱥᱞᱟ᱾ ᱱᱚᱣᱟ ᱯᱮᱸᱭᱟᱡᱽ ᱯᱮᱥᱴ ᱤᱧ ᱮᱢᱮᱜᱼᱟ 2 ᱪᱟᱢᱚᱪ, ᱱᱚᱜᱼᱚᱭ ᱢᱟᱨᱟᱝ ᱪᱟᱢᱚᱪ ᱛᱮ᱾ ᱟᱨ ᱱᱚᱰᱮ ᱨᱟᱹᱥᱩᱱ, ᱟᱫᱟ, ᱡᱤᱨᱟ ᱱᱚᱣᱟᱧ ᱢᱤᱫ ᱴᱷᱮᱱᱤᱧ ᱢᱤᱠᱥ ᱟᱠᱟᱫ, ᱱᱚᱣᱟ 1 ᱪᱟᱢᱚᱪ᱾ ᱟᱨ ᱱᱤᱛᱚᱜ ᱫᱚ ᱮᱢᱟ ᱵᱩᱞᱩᱝ, ᱱᱚᱣᱟ 1 ᱪᱟᱢᱚᱪ᱾ ᱡᱚᱛᱚᱧ ᱮᱢ ᱠᱮᱜᱼᱟ ᱢᱚᱥᱞᱟ ᱠᱚ᱾ ᱱᱤᱛᱚᱜ ᱫᱚ ᱱᱚᱝᱠᱟ ᱥᱤᱯᱤ ᱧᱚᱜᱟᱵᱚᱱ᱾ ᱟᱨ ᱱᱤᱛᱚᱜ ᱫᱚ ᱠᱚᱢ ᱫᱷᱟᱨᱟ ᱫᱟᱜ ᱮᱢ ᱠᱟᱛᱮᱫ, ᱠᱚᱢ ᱠᱚᱢ ᱛᱮ ᱫᱟᱜ ᱫᱚᱵᱚᱱ ᱮᱢᱟ ᱟᱨ ᱥᱤᱯᱤ ᱤᱫᱤᱭᱟᱵᱚᱱ᱾ ᱱᱤᱛᱚᱜ ᱫᱚ ᱵᱮᱥ ᱞᱮᱠᱟ ᱥᱤᱯᱤᱭᱟᱵᱚᱱ᱾ ᱱᱚᱣᱟ ᱚᱱᱠᱟ ᱵᱚᱱ ᱥᱤᱯᱤᱭᱟ ᱡᱮᱢᱛᱤ ᱟᱞᱚ ᱫᱟᱜᱚᱜ ᱢᱟ, ᱚᱱᱠᱟ ᱥᱩᱠᱷᱟᱹᱲ ᱫᱷᱟᱨᱟ ᱜᱮᱵᱚᱱ ᱥᱤᱯᱤᱭᱟ᱾ ᱟᱨ ᱤᱧ ᱢᱟ ᱵᱟᱲᱟᱭ ᱜᱮᱭᱟ ᱯᱮ, ᱩᱱᱫᱤᱱ ᱦᱚᱸ ᱱᱚᱝᱠᱟ ᱜᱮ ᱵᱮᱨᱮᱞ ᱡᱤᱞ ᱜᱮ ᱟᱞᱮ ᱢᱟᱞᱮ ᱯᱤᱴᱷᱟᱹᱭᱟ᱾ ᱟᱨ ᱵᱮᱨᱮᱞ ᱡᱤᱞ ᱨᱮᱫᱚ ᱠᱟᱹᱡ ᱢᱮᱦᱱᱚᱛ ᱦᱮᱱᱟᱜᱼᱟ, ᱠᱤᱱᱛᱩ ᱛᱤᱱᱟᱹᱜ ᱮᱢ ᱢᱮᱦᱱᱚᱛᱟ ᱩᱱᱟᱹᱜ ᱜᱮ ᱥᱤᱵᱤᱞ᱾ ᱚᱱᱮ ᱠᱚ ᱢᱮᱱ ᱯᱮᱨᱟ, ᱡᱟᱦᱟᱸ ᱛᱤᱱᱟᱹᱜ ᱢᱮᱦᱱᱚᱛ ᱩᱱᱟᱹᱜ ᱜᱮ, ᱡᱚᱛᱚ ᱡᱤᱱᱤᱥ ᱨᱮᱜᱮ ᱢᱮᱦᱱᱚᱛᱟᱜ ᱫᱚ ᱟᱹᱰᱤ ᱴᱮᱥᱴᱤ ᱜᱮ ᱦᱩᱭᱩᱜᱼᱟ᱾ ᱟᱨ ᱡᱟᱦᱟᱱᱟᱜ ᱦᱚᱸ ᱠᱟᱹᱢᱤ ᱦᱚᱸ ᱢᱮᱦᱱᱚᱛ ᱠᱟᱹᱢᱤ ᱫᱚ ᱱᱟᱯᱟᱭ ᱜᱮ ᱦᱩᱭᱩᱜᱼᱟ᱾ ᱟᱫᱚ ᱟᱞᱮ ᱢᱟ ᱱᱚᱝᱠᱟ ᱜᱮ ᱠᱩᱥᱤᱭᱟᱜᱼᱟ ᱛᱚᱠᱚ, ᱮᱱᱠᱷᱟᱱ ᱱᱚᱝᱠᱟ ᱜᱤᱧ ᱵᱮᱱᱟᱣᱮᱫᱼᱟ, ᱩᱛᱩ ᱠᱟᱛᱮ ᱫᱚ ᱵᱟᱹᱧ ᱵᱮᱱᱟᱣᱮᱫᱼᱟ᱾ ᱟᱨ ᱢᱤᱢᱤᱫᱴᱤᱡ ᱦᱚᱲ ᱢᱟ ᱩᱛᱩ ᱠᱟᱛᱮ ᱦᱚᱸᱠᱚ ᱵᱮᱱᱟᱣ ᱜᱮᱭᱟ᱾ ᱟᱨ ᱱᱚᱣᱟ ᱫᱚ ᱟᱯᱮ ᱡᱟᱦᱟᱸ ᱛᱤᱥ ᱜᱮᱯᱮ ᱯᱤᱴᱷᱟᱹᱭᱟ, ᱵᱮᱨᱮᱞ ᱡᱤᱞ ᱯᱮ ᱯᱤᱴᱷᱟᱹᱭ ᱠᱷᱟᱱ ᱫᱚ ᱥᱟᱦᱟᱱ ᱪᱩᱞᱦᱟᱹ ᱨᱮᱜᱮ ᱵᱮᱱᱟᱣ ᱯᱮ᱾ ᱟᱨ ᱜᱮᱥ ᱠᱚᱨᱮ ᱫᱚ ᱩᱱᱟᱹᱜ ᱵᱮᱥ ᱵᱟᱭ ᱵᱩᱡᱷᱟᱹᱜᱼᱟ᱾ ᱦᱳᱭ, ᱤᱥᱤᱱ ᱫᱚ ᱤᱥᱤᱱᱚᱜ ᱜᱮᱭᱟ, ᱟᱨ ᱟᱹᱰᱤ ᱴᱟᱭᱤᱢ ᱦᱟᱛᱟᱣᱟᱭ᱾ ᱟᱨ ᱥᱟᱦᱟᱱ ᱪᱩᱞᱦᱟᱹ ᱨᱮᱠᱷᱟᱱ ᱫᱚ ᱠᱚᱢ ᱴᱟᱭᱤᱢ ᱨᱮᱜᱮ ᱦᱩᱭᱩᱜᱼᱟ᱾ ᱟᱨ ᱱᱚᱣᱟ ᱵᱮᱨᱮᱞ ᱡᱤᱞ ᱫᱚ ᱵᱮᱨᱮᱞ ᱥᱟᱠᱟᱢ ᱨᱮᱜᱮ ᱵᱮᱥ ᱵᱩᱡᱷᱟᱹᱜᱼᱟ᱾ ᱟᱨ ᱴᱮᱥᱴᱤ ᱦᱚᱸ, ᱚᱱᱟᱛᱮ ᱛᱟᱹᱦᱩ ᱴᱮᱥᱴᱤ ᱵᱩᱡᱷᱟᱹᱜᱼᱟ ᱵᱮᱨᱮᱞ ᱥᱟᱠᱟᱢ ᱨᱮᱫᱚ᱾ ᱟᱨ ᱥᱟᱦᱟᱱ ᱪᱩᱞᱦᱟᱹ ᱨᱮ ᱪᱚᱸᱫᱟ ᱞᱮᱠᱷᱟᱱ ᱱᱚᱣᱟ ᱫᱚ ᱵᱟᱹᱭ ᱵᱟᱹᱭ ᱛᱮ, ᱵᱟᱹᱭ ᱵᱟᱹᱭ ᱛᱮ ᱟᱹᱰᱤ ᱪᱮᱦᱨᱟ, ᱢᱟᱱᱮ, ᱵᱟᱢᱯᱷᱚ ᱤᱥᱤᱱᱚᱜᱼᱟ, ᱯᱩᱨᱟᱹ ᱵᱟᱯᱷᱟᱜᱼᱟ᱾ ᱚᱱᱟ ᱞᱟᱹᱜᱤᱫ ᱟᱹᱰᱤ ᱴᱮᱥᱴᱤ ᱜᱮ ᱵᱩᱡᱷᱟᱹᱜᱼᱟ᱾ ᱟᱨ ᱚᱠᱚᱭ ᱠᱚ ᱵᱟᱯᱮ ᱯᱤᱴᱷᱟᱹ ᱵᱟᱯᱮ ᱵᱮᱱᱟᱣ ᱵᱤᱰᱟᱹᱣ ᱟᱠᱟᱫ ᱠᱷᱟᱱ, ᱵᱮᱱᱟᱣ ᱯᱮ ᱱᱟᱦᱟᱜ ᱛᱟᱵᱚᱱ ᱱᱚᱝᱠᱟ᱾ ᱱᱚᱜᱼᱚᱭ ᱛᱚᱨᱟ ᱯᱩᱨᱟᱹᱧ ᱥᱤᱯᱤ ᱯᱟᱜᱚ ᱠᱮᱜᱼᱟ, ᱦᱮᱸ ᱪᱮ᱾ ᱟᱨ ᱱᱤᱛᱚᱜ ᱫᱚ ᱠᱚᱢ ᱫᱷᱟᱨᱟ ᱛᱩᱲᱤ ᱥᱩᱱᱩᱢᱤᱧ ᱞᱟᱜᱟᱣᱟᱜ ᱠᱟᱱᱟ, ᱱᱚᱜᱼᱚᱭ 1 ᱪᱟᱢᱚᱪ᱾ ᱱᱚᱣᱟ ᱠᱷᱟᱱ ᱫᱚ ᱯᱩᱨᱟᱹ ᱥᱢᱩᱛᱷᱚᱜᱼᱟ, ᱯᱩᱨᱟᱹ ᱪᱤᱠᱟᱹᱬ ᱜᱚᱫᱚᱜᱼᱟ᱾ ᱧᱮᱞ ᱯᱮ ᱥᱮ ᱱᱟᱜ ᱪᱮᱫ ᱞᱮᱠᱟᱧ ᱥᱤᱯᱤᱭᱟ, ᱯᱩᱨᱟᱹ ᱪᱤᱠᱟᱹᱬ ᱜᱚᱫᱚᱜᱼᱟ᱾ ᱱᱚᱣᱟ ᱠᱟᱹᱥᱤ ᱡᱤᱞ ᱨᱮᱫᱚ ᱚᱱᱠᱟ ᱫᱚ ᱵᱟᱝ ᱮᱢ ᱨᱮᱦᱚᱸ ᱜᱟᱱᱚᱜ ᱜᱮᱭᱟ, ᱵᱟᱯᱮ ᱮᱢ ᱨᱮᱦᱚᱸ᱾ ᱪᱤᱠᱟᱹᱛᱮ ᱱᱚᱣᱟ ᱠᱟᱹᱥᱤ ᱡᱤᱞ ᱨᱮᱫᱚ ᱯᱩᱨᱟᱹ ᱥᱩᱱᱩᱢ ᱜᱮ ᱚᱰᱚᱠᱚᱜᱼᱟ, ᱢᱟᱱᱮ ᱪᱮᱫ ᱤᱧ ᱢᱮᱛᱟ ᱯᱮᱭᱟ, ᱯᱩᱨᱟᱹ ᱤᱛᱤᱞ ᱜᱮ ᱪᱷᱮᱨ ᱚᱰᱚᱠᱚᱜᱼᱟ᱾ ᱵᱟᱠᱷᱟᱱ ᱦᱟᱸᱜ ᱧᱮᱞ ᱯᱮ ᱱᱟᱦᱟᱜ, ᱪᱚᱸᱫᱟ ᱨᱮ ᱱᱟᱦᱟᱜ ᱵᱚᱱ ᱧᱮᱞᱟ, ᱱᱟᱫᱽᱣᱟ ᱨᱮ ᱪᱮᱫ ᱞᱮᱠᱟ ᱯᱩᱨᱟᱹ ᱥᱩᱱᱩᱢ ᱜᱮ ᱚᱰᱚᱠ ᱠᱚᱜᱼᱟ, ᱢᱟᱱᱮ ᱯᱩᱨᱟᱹ ᱥᱩᱱᱩᱢ ᱜᱚᱫᱚᱜᱼᱟ ᱱᱟᱫᱽᱣᱟ ᱠᱚ᱾ ᱱᱚᱜᱼᱚᱭ ᱛᱚᱨᱟ ᱯᱩᱨᱟᱹ ᱦᱩᱭᱮᱱᱟ᱾ ᱟᱨ ᱱᱤᱛᱚᱜ ᱫᱚ ᱯᱟᱛᱲᱟ ᱵᱚᱱ ᱟᱹᱜᱩ ᱞᱮᱜᱮ᱾ ᱯᱟᱛᱲᱟ ᱦᱚᱸᱧ ᱨᱮᱰᱤ ᱟᱠᱟᱫᱼᱟ᱾ ᱱᱚᱜᱼᱚᱭ ᱛᱚᱨᱟ ᱱᱤᱭᱟᱹ ᱫᱷᱟᱣ ᱫᱚ ᱵᱟᱨᱭᱟ ᱯᱟᱛᱲᱟ, ᱱᱚᱜᱼᱚᱭ ᱢᱟᱱᱮ ᱟᱹᱰᱤ ᱯᱚᱛᱲᱟ ᱯᱚᱛᱲᱟ ᱜᱮᱭᱟ ᱥᱮ, ᱮᱱᱠᱷᱟᱱ ᱫᱚ ᱱᱚᱝᱠᱟ ᱢᱤᱫᱴᱤᱡ ᱥᱟᱠᱟᱢ ᱛᱮᱫᱚ ᱵᱟᱭ ᱜᱟᱱᱚᱜᱼᱟ, ᱢᱤᱫᱴᱤᱡ ᱯᱟᱛᱲᱟ ᱛᱮᱫᱚ ᱵᱟᱭ ᱜᱟᱱᱚᱜᱼᱟ᱾ ᱚᱱᱟ ᱞᱟᱹᱜᱤᱫ ᱱᱤᱭᱟᱹ ᱫᱷᱟᱣ ᱫᱚ ᱵᱟᱨᱭᱟ ᱱᱟᱜ ᱤᱧ ᱤᱭᱟᱹᱭᱮᱫᱼᱟ, ᱱᱚᱣᱟ ᱞᱟᱛᱟᱨ ᱯᱟᱥᱴᱟ ᱨᱮᱜᱮ ᱵᱟᱨᱭᱟᱧ ᱫᱚᱦᱚᱭᱮᱫᱼᱟ᱾ ᱚᱱᱟ ᱪᱮᱛᱟᱱᱟᱜ ᱥᱩᱱᱩᱢ ᱠᱚᱧ ᱞᱟᱜᱟᱣ ᱴᱷᱤᱠ ᱟᱠᱟᱫᱼᱟ᱾ ᱱᱤᱛᱚᱜ ᱱᱚᱰᱮᱧ ᱮᱢᱮᱜᱼᱟ᱾ ᱟᱨ ᱛᱩᱲᱤ ᱥᱩᱱᱩᱢ ᱱᱚᱝᱠᱟ ᱫᱚ ᱜᱚᱴᱟᱧ ᱡᱚᱫ ᱟᱠᱟᱫᱼᱟ, ᱵᱟᱯᱮ ᱡᱚᱫ ᱠᱷᱟᱱ ᱥᱩᱱᱩᱢ ᱪᱮ ᱞᱟᱴᱷᱟᱜᱼᱟ, ᱚᱱᱟ ᱪᱤᱠᱟᱹ ᱥᱩᱱᱩᱢ ᱫᱚᱠᱚ ᱡᱚᱫᱟᱜ ᱜᱮᱭᱟ᱾ ᱟᱨ ᱤᱧ ᱵᱷᱟᱹᱵᱤᱭᱮᱫᱼᱟ ᱟᱹᱰᱤ ᱥᱤᱵᱤᱞ ᱜᱮ ᱱᱟᱦᱟᱜ ᱤᱧ ᱯᱤᱴᱷᱟᱹᱭᱟ᱾ ᱱᱚᱜᱼᱚ ᱱᱚᱝᱠᱟ ᱜᱚᱴᱟᱧ ᱚᱛᱟ ᱥᱚᱢᱟᱱ ᱠᱮᱜᱼᱟ᱾ ᱟᱨ ᱱᱤᱛᱚᱜ ᱫᱚ ᱛᱤ ᱚᱫᱟ ᱠᱟᱛᱮᱱ ᱟᱨ ᱫᱚᱲᱦᱟ ᱵᱚᱱ ᱱᱚᱝᱠᱟᱭᱟ, ᱮᱱᱠᱷᱟᱱ ᱫᱚ ᱯᱞᱮᱱ ᱧᱚᱜᱚᱜᱼᱟ, ᱟᱨᱦᱚᱸ ᱪᱤᱠᱟᱹᱬ ᱫᱷᱟᱨᱟ ᱧᱮᱞᱚᱜᱼᱟ᱾ ᱱᱚᱜᱼᱚᱭ ᱡᱤᱞ ᱡᱤᱞ ᱜᱤᱧ ᱯᱤᱴᱷᱟᱹᱭᱮᱜᱼᱟ ᱢᱚᱱᱮ ᱛᱮᱢᱟ ᱱᱟᱦᱟᱜ, ᱵᱟᱠᱷᱟᱱ ᱱᱟᱦᱟᱜ ᱠᱚ ᱢᱤᱛᱟᱹᱧᱟ ᱦᱚᱞᱚᱝ ᱦᱚᱞᱚᱝ ᱮᱢ ᱯᱤᱴᱷᱟᱹ ᱜᱚᱫ ᱠᱟᱜᱼᱟ᱾ ᱟᱨ ᱱᱤᱛᱚᱜ ᱫᱚ ᱱᱚᱣᱟ ᱵᱚᱱ ᱮᱢᱟ, ᱴᱚᱯᱟᱨ ᱠᱮᱜ ᱟᱹᱧ᱾ ᱟᱨ ᱱᱚᱜᱼᱚᱭ ᱛᱤᱧ ᱢᱟᱫ ᱪᱟᱨᱮᱡ ᱤᱧ ᱵᱮᱱᱟᱣ ᱟᱠᱟᱫᱼᱟ, ᱱᱚᱜᱼᱚ ᱱᱚᱝᱠᱟ᱾ ᱟᱨ ᱱᱚᱣᱟᱛᱮ ᱱᱤᱛᱚᱜ ᱯᱟᱹᱴᱤ ᱧᱚᱜ ᱦᱩᱭᱩᱜᱼᱟ ᱥᱟᱭᱤᱰ ᱥᱟᱭᱤᱰ, ᱵᱟᱠᱷᱟᱱ ᱚᱪᱚᱜᱚᱜᱼᱟ ᱯᱟᱛᱲᱟ ᱠᱚ᱾ ᱱᱚᱜᱼᱚᱭ ᱯᱟᱹᱴᱤ ᱦᱩᱭ ᱠᱮᱜᱼᱟᱹᱧ᱾ ᱟᱨ ᱱᱤᱛᱚᱜ ᱫᱚ ᱱᱚᱜᱼᱚᱭ ᱮᱴᱟᱜᱟᱜ ᱛᱷᱟᱹᱨᱤ ᱨᱤᱧ ᱮᱢᱮᱜᱼᱟ, ᱱᱚᱜᱼᱚ ᱱᱚᱝᱠᱟ᱾ ᱟᱨ ᱱᱚᱝᱠᱟ ᱜᱮ ᱡᱚᱛᱚ ᱯᱮᱭᱟ ᱯᱤᱴᱷᱟᱹᱧ ᱵᱮᱱᱟᱣ ᱴᱷᱤᱠᱟ, ᱛᱟᱨᱯᱚᱨᱮ ᱱᱟᱦᱟᱜ ᱪᱩᱞᱦᱟᱹ ᱥᱮᱫ ᱵᱚᱱ ᱪᱟᱞᱟᱜᱼᱟ᱾ ᱛᱚ ᱵᱮᱱᱟᱣ ᱞᱟᱹᱜᱤᱫ ᱱᱤᱛᱚᱜ ᱞᱚᱜᱚᱱ ᱞᱚᱜᱚᱱ᱾ ᱱᱚᱜᱼᱚᱭ ᱛᱚᱨᱟ ᱯᱤᱴᱷᱟᱹ ᱤᱫᱤᱭᱮᱜᱼᱟ, ᱯᱤᱴᱷᱟᱹ ᱦᱩᱭ ᱠᱮᱜᱼᱟᱹᱧ᱾ ᱟᱨ ᱱᱤᱛᱚᱜ ᱫᱚ ᱦᱳᱭ ᱢᱟᱱᱮ ᱪᱟᱨᱯᱟ ᱦᱩᱭ ᱠᱮᱜᱼᱟ ᱱᱟᱜ ᱤᱧ᱾ ᱟᱨ ᱱᱤᱛᱚᱜ ᱪᱩᱞᱦᱟᱹ ᱥᱮᱫ ᱵᱚᱱ ᱥᱮᱱ ᱞᱮᱱ ᱜᱮ᱾ ᱟᱨ ᱪᱩᱞᱦᱟᱹ ᱢᱟᱛᱟᱹᱧ ᱟᱹᱰᱤ ᱥᱟᱺᱜᱤᱧ ᱨᱮ ᱦᱮᱱᱟᱜᱼᱟ᱾ ᱫᱟᱠᱟ ᱚᱲᱟᱜ ᱱᱚᱣᱟ ᱢᱩᱪᱟᱹᱫ ᱨᱮ ᱟᱨ ᱪᱩᱞᱦᱟᱹ ᱦᱟᱱᱟ ᱢᱩᱪᱟᱹᱫ ᱨᱮ᱾ ᱚᱱᱟᱛᱮ ᱢᱤᱫ ᱫᱷᱟᱣ ᱨᱮ ᱪᱟᱨᱯᱟ ᱴᱷᱤᱠ ᱠᱟᱛᱮᱧ ᱤᱫᱤᱭᱮᱜᱼᱟ᱾ ᱥᱮᱴᱮᱨ ᱠᱮᱜ ᱟᱹᱧ᱾ ᱱᱚᱜᱼᱚᱭ ᱛᱤᱧ ᱪᱩᱞᱦᱟᱹ, ᱱᱤᱛᱚᱜ ᱥᱮᱸᱜᱮᱞ ᱤᱧ ᱡᱩᱞ ᱞᱮᱜᱮ᱾ ᱛᱚ ᱱᱤᱛᱚᱝ ᱥᱮᱸᱜᱮᱞ ᱡᱩᱞ ᱮᱦᱚᱵ ᱮᱱᱟ ᱟᱵᱚ ᱪᱩᱞᱦᱟᱹ ᱨᱮ᱾ ᱱᱤᱛᱚᱜ ᱢᱤᱥᱮᱥ ᱛᱤᱠᱤᱱ ᱱᱟᱫᱽᱣᱟᱱᱟᱜ ᱠᱤᱱ ᱪᱚᱸᱫᱟᱭᱟ᱾ ᱟᱨ ᱦᱮᱡ ᱟᱠᱟᱱᱟ ᱱᱚᱜᱼᱚᱭ ᱯᱤᱴᱷᱟᱹ, ᱱᱚᱣᱟ ᱫᱚ ᱠᱟᱹᱥᱤ ᱡᱤᱞ ᱯᱤᱴᱷᱟᱹ ᱠᱟᱱᱟ ᱱᱟᱦᱟᱜ, ᱯᱟᱛᱲᱟ᱾ ᱟᱨ ᱱᱟᱦᱟᱜ ᱱᱚᱣᱟ ᱯᱚᱨᱮ ᱟᱨᱦᱚᱸ ᱪᱮᱫ ᱯᱤᱴᱷᱟᱹ ᱵᱚᱱ ᱵᱮᱱᱟᱣᱟ ᱟᱨ ᱚᱱᱟ ᱨᱮᱭᱟᱜ ᱯᱨᱚᱥᱮᱥ ᱦᱚᱸᱵᱚᱱ ᱧᱮᱞᱟ ᱱᱟᱦᱟᱜ᱾ ᱱᱤᱛᱚᱜ ᱫᱚ ᱫᱟᱜ ᱤᱧ ᱮᱢᱟ᱾ ᱱᱤᱛᱚᱜ ᱫᱚ ᱢᱤᱥᱮᱥ ᱛᱤᱠᱤᱱ ᱫᱟᱜ ᱱᱟᱦᱟᱜ ᱠᱤᱱ ᱮᱢᱮᱜᱼᱟ ᱢᱤᱫ ᱜᱤᱱᱟᱹ᱾ ᱢᱤᱫ ᱜᱤᱱᱟᱹᱧ ᱮᱢᱟ, ᱢᱤᱫ ᱜᱤᱱᱟᱹ ᱛᱮ᱾ ᱟᱨ ᱱᱚᱣᱟ ᱫᱟᱜ ᱡᱩᱫᱤ ᱵᱟᱯᱮ ᱮᱢᱟ ᱪᱮ, ᱚᱱᱟ ᱤᱥᱤᱱ ᱯᱩᱨᱟᱹ ᱵᱟᱭ ᱤᱥᱤᱱᱚᱜᱼᱟ᱾ ᱪᱮᱦᱨᱟ ᱵᱟᱭ ᱵᱟᱢᱯᱚᱜᱼᱟ᱾ ᱵᱷᱟᱯᱚᱜᱼᱟ, ᱛᱚᱵᱮ ᱩᱛᱟᱹᱨ ᱤᱥᱤᱱᱚᱜᱼᱟ᱾ ᱱᱚᱣᱟ ᱯᱤᱴᱷᱟᱹ ᱠᱤᱱ ᱠᱷᱟᱸᱡᱚ ᱠᱮᱜᱼᱟ᱾ ᱱᱚᱝᱠᱟ ᱱᱟᱦᱟᱜ ᱱᱟᱫᱽᱣᱟ ᱨᱮ ᱪᱚᱸᱫᱟ ᱞᱮᱠᱷᱟᱱ ᱪᱮ, ᱢᱟᱱᱮ, ᱯᱤᱴᱷᱟᱹ ᱟᱹᱰᱤ ᱡᱳᱨ ᱥᱤᱵᱤᱞᱟ᱾ ᱢᱤᱫᱴᱟᱝ ᱯᱤᱴᱷᱟᱹ ᱢᱤᱫ ᱦᱚᱲ ᱫᱚᱯᱮ ᱡᱚᱢ ᱪᱟᱵᱟ ᱩᱛᱟᱹᱨᱟ᱾ ᱱᱤᱛᱚᱜ ᱫᱚ ᱱᱚᱜᱼᱚᱭ ᱛᱷᱟᱹᱨᱤ ᱛᱮ ᱰᱷᱟᱠᱚᱱᱤᱧ ᱮᱢ ᱠᱟᱜ ᱠᱟᱱᱟ᱾ ᱟᱨ ᱱᱤᱛᱚᱝ ᱠᱤᱱ ᱰᱷᱟᱠᱚᱱ ᱠᱮᱜᱼᱟ᱾ ᱯᱩᱨᱟᱹ ᱱᱤᱛᱚᱜ ᱫᱚ ᱵᱟᱢᱯᱷᱚᱜᱼᱟ᱾ ᱱᱤᱛᱚᱜ ᱵᱚᱱ ᱛᱟᱺᱜᱤᱭᱟ ᱦᱟᱨᱰᱞᱤ 20 ᱢᱤᱱᱤᱴ᱾ 20 ᱢᱤᱱᱤᱴ ᱛᱮ ᱤᱥᱤᱱ ᱦᱩᱭᱩᱜᱼᱟ᱾ ᱛᱟᱨᱯᱚᱨᱮ ᱵᱚᱱ ᱯᱟᱞᱴᱤᱭᱟ, ᱚᱱᱟ ᱯᱚᱨᱮ 10 ᱢᱤᱱᱤᱴ, ᱛᱟᱨᱯᱚᱨᱮ ᱫᱮᱠᱷᱟᱣ ᱟᱯᱮᱭᱟᱹᱧ ᱯᱤᱴᱷᱟᱹ ᱱᱟᱜ ᱪᱮᱫ ᱞᱮᱠᱟ ᱤᱥᱤᱱ ᱟᱠᱟᱱᱟ᱾ ᱛᱚ ᱱᱤᱛᱚᱝ ᱱᱚᱜᱼᱚᱭ ᱵᱷᱤᱛᱨᱤ ᱠᱷᱚᱱ ᱱᱚᱣᱟ ᱫᱷᱩᱸᱜᱤᱭᱟᱹ ᱱᱟᱦᱟᱜ ᱚᱰᱚᱠ ᱤᱫᱤᱜ ᱠᱟᱱᱟ᱾ ᱱᱤᱛᱚᱜ ᱱᱟᱦᱟᱜ ᱵᱚᱱ ᱯᱟᱞᱴᱤ ᱠᱟᱛᱮ ᱵᱚᱱ ᱧᱮᱞ ᱧᱚᱜᱟ ᱛᱤᱱᱟᱹᱜ ᱤᱥᱤᱱ ᱟᱠᱟᱱᱟ ᱪᱮ ᱵᱟᱝᱟ, ᱵᱟᱠᱷᱟᱱ ᱟᱵᱚᱱ ᱯᱟᱞᱴᱤ ᱩᱛᱟᱹᱨᱟ ᱱᱟᱦᱟᱜ᱾ ᱛᱚ ᱱᱤᱛᱚᱝ ᱪᱮᱠ ᱪᱟᱹᱞᱩᱜ ᱠᱟᱱᱟ, ᱧᱮᱞ ᱟᱵᱚᱱ ᱱᱟᱦᱟᱜ᱾ ᱟᱹᱰᱤ ᱪᱮᱦᱨᱟ ᱦᱩᱭ ᱟᱠᱟᱱᱟ᱾ ᱚᱱᱟ ᱪᱤᱠᱟᱹ ᱰᱚᱵᱚᱞ ᱱᱟᱦᱟᱜ ᱯᱟᱛᱲᱟ ᱵᱚᱱ ᱮᱢ ᱟᱠᱟᱜᱼᱟ᱾ ᱛᱚ ᱧᱮᱞ ᱢᱟᱲᱟᱝ ᱟᱵᱚᱱ᱾ ᱛᱚ ᱡᱟᱦᱟᱸ ᱛᱤᱱᱟᱹᱜ ᱧᱮᱧᱮᱞᱤᱭᱟᱹ ᱵᱚᱭᱦᱟ ᱠᱚ, ᱢᱟᱥᱮ ᱫᱮᱠᱷᱟᱣ ᱧᱚᱜ ᱟᱠᱚ ᱢᱮ, ᱪᱮᱫ ᱛᱤᱱᱟᱹᱜ ᱤᱥᱤᱱ ᱟᱠᱟᱱᱟ᱾ ᱱᱚᱜᱼᱚ ᱱᱚᱝᱠᱟ ᱤᱥᱤᱱ ᱟᱠᱟᱱᱟ᱾ ᱱᱚᱣᱟ ᱫᱚ ᱤᱥᱤᱱ ᱫᱷᱟᱨᱟ ᱟᱠᱟᱱᱟ᱾ ᱱᱤᱛᱚᱜ ᱫᱚ ᱱᱟᱦᱟᱜ ᱚᱱᱟ ᱪᱮᱛᱟᱱ ᱯᱟᱴᱟ ᱱᱟᱜ ᱵᱚᱱ ᱱᱚᱣᱟ ᱞᱟᱛᱟᱨ ᱯᱟᱥᱴᱟ ᱱᱤᱛᱚᱜ ᱤᱥᱤᱱᱚᱜᱼᱟ᱾ ᱦᱳᱭ, ᱞᱟᱛᱟᱨ ᱯᱟᱴᱟ ᱱᱟᱜ ᱱᱤᱛᱚᱜ᱾ ᱱᱚᱣᱟ ᱛᱷᱟᱹᱨᱤ ᱨᱤᱧ ᱫᱩᱞ ᱩᱪᱟᱹᱲ ᱠᱮᱜᱼᱟ ᱟᱨᱤᱧ ᱦᱟᱹᱨᱩᱵ ᱠᱮᱜᱼᱟ, ᱮᱱᱠᱷᱟᱱ ᱫᱚ ᱯᱟᱹᱴᱤᱭᱮᱱᱟ᱾ ᱟᱪᱪᱷᱟ, ᱱᱤᱛᱚᱝ ᱫᱚᱦᱲᱟ ᱵᱚᱱ ᱦᱟᱹᱨᱩᱵ ᱧᱚᱜᱟ᱾ ᱵᱟᱝ, ᱱᱤᱛᱚᱜ ᱫᱚ ᱵᱟᱝ ᱦᱟᱹᱨᱩᱵ ᱫᱚ᱾ ᱵᱟᱝᱟ? ᱵᱟᱵᱟ, ᱟᱯᱮ ᱜᱮᱯᱮ ᱵᱟᱲᱟᱭᱟ᱾ ᱱᱤᱛᱚᱜ ᱫᱚ ᱦᱟᱹᱨᱩᱵ ᱫᱚ ᱵᱟᱝᱟ᱾ ᱟᱪᱪᱷᱟ, ᱱᱤᱛᱚᱝ ᱫᱚ ᱦᱟᱹᱨᱩᱵ ᱫᱚ ᱱᱟᱜ ᱵᱟᱝᱟ᱾ ᱵᱟᱥᱯᱚ ᱴᱷᱤᱠ ᱠᱚᱜᱼᱟ ᱟᱨ ᱱᱤᱛᱚᱜ ᱫᱚ ᱚᱱᱟ ᱯᱟᱥᱠᱟ ᱨᱚᱦᱚᱲᱚᱜᱼᱟ᱾ ᱟᱵᱚ ᱡᱟᱦᱟᱸ ᱚᱱᱟ ᱰᱚᱵᱚᱞ ᱯᱟᱛᱲᱟ ᱵᱟᱵᱚᱱ ᱮᱢ ᱞᱮᱜᱼᱟ, ᱩᱱᱤ ᱧᱮᱞ ᱵᱤᱱ, ᱞᱟᱛᱟᱨᱤᱡ ᱯᱟᱛᱲᱟ ᱡᱟᱦᱟᱸ, ᱩᱱᱤ ᱜᱮ ᱨᱚᱸᱜᱚ ᱟᱠᱟᱱᱟ᱾ ᱵᱷᱤᱛᱨᱤ ᱟᱨ ᱢᱤᱫᱴᱤᱡ ᱯᱟᱛᱲᱟ ᱢᱮᱱᱟᱭᱟ, ᱩᱱᱤ ᱫᱚ ᱴᱷᱤᱠ ᱴᱷᱟᱠ ᱜᱮᱭᱟ, ᱠᱤᱱᱛᱩ ᱯᱤᱴᱷᱟᱹ ᱤᱥᱤᱱ ᱟᱠᱟᱱᱟ᱾ ᱱᱚᱜᱼᱚ ᱱᱚᱝᱠᱟᱱᱟᱜ ᱯᱤᱴᱷᱟᱹ ᱤᱥᱤᱱ ᱯᱨᱚᱥᱮᱥ ᱫᱚ ᱱᱟᱦᱟᱜ᱾ ᱱᱚᱣᱟ ᱫᱚ ᱢᱚᱴᱟ ᱯᱟᱛᱲᱟ, ᱢᱚᱴᱟ ᱯᱟᱛᱲᱟ ᱠᱷᱟᱱ ᱢᱤᱫᱴᱤᱡ ᱦᱚᱸ ᱜᱟᱱᱚᱜ ᱜᱮᱭᱟ᱾ ᱟᱨ ᱡᱩᱫᱤ ᱟᱯᱮ ᱯᱟᱛᱲᱟ ᱯᱮ ᱢᱚᱴᱟᱭᱟ, ᱢᱟᱱᱮ ᱥᱟᱠᱟᱢ ᱱᱟᱦᱟᱜ, ᱮᱱᱠᱷᱟᱱ ᱢᱤᱫᱴᱟᱝ ᱨᱮᱦᱚᱸ ᱜᱟᱱᱚᱜ ᱜᱮᱭᱟ᱾ ᱱᱤᱛᱚᱝ ᱫᱚ ᱯᱨᱟᱭ ᱢᱚᱴᱟᱢᱩᱴᱤ ᱦᱩᱭ ᱤᱫᱤᱭᱮᱱᱟ᱾ ᱧᱮᱞᱟᱵᱚᱱ ᱱᱤᱛᱚᱝ ᱯᱤᱴᱷᱟᱹ ᱛᱤᱱᱟᱹᱜ ᱠᱚᱢᱯᱞᱤᱴ ᱤᱥᱤᱱ ᱟᱠᱟᱱᱟ ᱪᱮ ᱵᱟᱝᱟ᱾ ᱦᱟᱛᱮ ᱟᱹᱜᱩᱭ ᱵᱤᱱ ᱠᱟᱹᱴᱤᱡ᱾ ᱢᱟᱥᱮ ᱱᱚᱣᱟ ᱠᱮᱢᱮᱨᱟ ᱥᱩᱨ ᱟᱹᱜᱩ ᱧᱚᱜ ᱢᱮ, ᱠᱟᱹᱴᱤᱡ ᱵᱚᱱ ᱧᱮᱞ ᱧᱚᱜᱟ᱾ ᱱᱚᱜᱼᱚᱭ ᱪᱮᱞᱮ, ᱧᱮᱞᱮ ᱯᱮ ᱛᱤᱱᱟᱹᱜ ᱪᱮᱨᱦᱟ ᱤᱥᱤᱱ ᱟᱠᱟᱱᱟ᱾ ᱛᱚ ᱱᱚᱝᱠᱟ ᱜᱮ ᱱᱤᱛᱚᱝ ᱡᱚᱛᱚ ᱯᱤᱴᱷᱟᱹ ᱱᱟᱜ ᱞᱤᱧ ᱵᱮᱱᱟᱣ ᱦᱩᱭᱟ, ᱟᱨ ᱚᱱᱟ ᱯᱚᱨᱮ ᱩᱛᱩ ᱥᱮᱫ ᱠᱷᱚᱱᱟᱜ ᱵᱚᱱ ᱪᱟᱞᱟᱜᱼᱟ᱾ ᱚ ᱢᱮᱰᱚᱢ, ᱚᱠᱟᱭᱱᱟᱢ? ᱮᱭ, ᱦᱟᱱᱛᱮ ᱯᱤᱴᱷᱟᱹᱧ ᱤᱥᱤᱱ ᱦᱩᱭ ᱠᱮᱜᱼᱟ᱾ ᱟᱨ ᱱᱚᱰᱮ ᱪᱮᱫ ᱠᱚᱢ ᱪᱚᱸᱫᱟ ᱟᱠᱟᱫᱼᱟ? ᱩᱛᱩ, ᱤᱧᱟᱹᱜ ᱦᱚᱸ ᱩᱛᱩ ᱤᱥᱤᱱ ᱮᱱᱟ᱾ ᱦᱩᱭ ᱠᱮᱜᱼᱟᱢ? ᱦᱮᱸ᱾ ᱢᱟᱥᱮ ᱫᱮᱠᱷᱟᱣ ᱧᱚᱜ ᱢᱮ᱾ ᱦᱩᱭᱮᱱᱟ ᱯᱩᱨᱟᱹ᱾ ᱮᱭ, ᱱᱤᱛᱚᱜ ᱜᱚᱨᱚᱢ ᱢᱚᱥᱞᱟᱧ ᱮᱢ ᱞᱟᱹᱜᱤᱫ ᱟᱨ ᱵᱚᱱᱫᱟᱹᱧ᱾ ᱟᱨ ᱱᱚᱣᱟ ᱢᱚᱴᱚᱱ ᱡᱤᱞ ᱪᱮ ᱥᱩᱠᱨᱤ ᱡᱤᱞ ᱠᱟᱱᱟ? ᱱᱚᱣᱟ ᱫᱚ ᱢᱚᱴᱚᱱ ᱠᱟᱱᱟ ᱯᱨᱟᱭ᱾ ᱟᱨ ᱥᱩᱠᱨᱤᱢ ᱢᱮᱱᱮᱫ ᱛᱟᱦᱮᱸ ᱫᱚ᱾ ᱫᱮᱥᱮ ᱫᱮᱠᱷᱟᱣᱟᱹᱧ, ᱢᱚᱴᱚᱱ ᱪᱮ ᱥᱩᱠᱨᱤ ᱠᱟᱱᱟ, ᱟᱢ ᱫᱚᱢ ᱮᱲᱮᱭᱟ ᱦᱳᱭ᱾ ᱢᱟ, ᱢᱟ, ᱧᱮᱞ ᱢᱮ᱾ ᱢᱟ, ᱥᱩᱠᱨᱤ ᱠᱚ ᱱᱚᱝᱠᱟ ᱧᱮᱞᱚᱜᱼᱟ, ᱢᱚᱴᱚᱱ ᱠᱟᱱᱟ᱾ ᱦᱚᱸ, ᱢᱚᱴᱚᱱ ᱠᱟᱱᱟ, ᱢᱚᱴᱚᱱ ᱠᱟᱱᱟ᱾ ᱥᱩᱠᱨᱤ ᱡᱤᱞ ᱥᱮᱫ ᱛᱮᱢᱟ ᱛᱮᱦᱮᱧ ᱥᱟᱠᱨᱟᱛ ᱨᱮ ᱥᱩᱠᱨᱤ ᱡᱤᱞ ᱫᱚᱠᱚ ᱯᱤᱴᱷᱟᱹᱭᱟ, ᱵᱟᱠᱷᱟᱱ ᱠᱚᱥᱟ᱾ ᱟᱪᱪᱷᱟ, ᱱᱤᱛᱚᱝ ᱵᱮᱥᱤ ᱥᱚᱢᱚᱭ ᱵᱟᱭ ᱦᱩᱭ ᱠᱟᱱᱟ, ᱱᱚᱣᱟ ᱯᱚᱨᱮ ᱥᱩᱠᱨᱤ ᱡᱤᱞ ᱞᱟᱝ ᱩᱛᱩ ᱜᱚᱫᱟ ᱟᱨ ᱯᱤᱴᱷᱟᱹ ᱦᱚᱸᱞᱟᱝ ᱯᱤᱴᱷᱟᱹ ᱜᱚᱫᱟ᱾ ᱩᱛᱩ ᱦᱚᱸ, ᱯᱤᱴᱷᱟᱹ ᱦᱚᱸ, ᱥᱩᱠᱨᱤ ᱡᱤᱞ ᱦᱚᱸ? ᱦᱚᱸ᱾ ᱟᱪᱪᱷᱟ᱾ ᱛᱚ, ᱱᱚᱣᱟ ᱜᱚᱨᱚᱢ ᱢᱚᱥᱞᱟᱧ ᱮᱨᱟᱜ ᱠᱟᱱᱟ, ᱱᱚᱜᱼᱚᱭ ᱢᱚᱴᱚᱱ ᱩᱛᱩ ᱛᱤᱧ ᱦᱩᱭᱮᱱᱟ᱾ ᱟᱨ ᱫᱷᱚᱱᱤᱭᱟᱹ ᱯᱟᱛᱟ ᱠᱚᱧ ᱮᱢᱟᱜ ᱠᱟᱱᱟ᱾ ᱚᱣᱟᱱ ᱮᱱᱟ᱾ ᱥᱴᱟᱨᱴ ᱢᱮ᱾ ᱛᱚᱵᱮ ᱫᱟᱠᱟ ᱡᱚᱢᱤᱧ ᱫᱩᱲᱩᱵ ᱧᱚᱜ ᱟᱠᱟᱱᱟ᱾ ᱛᱚ ᱛᱮᱦᱮᱧ ᱧᱮᱞ ᱠᱟᱱᱟ ᱥᱟᱠᱨᱟᱛ ᱧᱤᱫᱟᱹ ᱠᱟᱱᱟ᱾ ᱛᱚ ᱛᱮᱦᱮᱧ ᱜᱚᱴᱟ ᱥᱤᱧ ᱠᱷᱟᱹᱞᱤ ᱡᱤᱞ ᱟᱨ ᱦᱚᱞᱟᱱᱟᱜ ᱦᱟᱹᱠᱩ ᱚᱱᱟ ᱠᱚᱞᱮ ᱡᱚᱢ ᱠᱮᱜᱼᱟ᱾ ᱛᱚ ᱱᱤᱛᱚᱜ ᱢᱩᱪᱟᱹᱫ ᱨᱮᱦᱚᱸ ᱢᱚᱴᱚᱱ ᱩᱛᱩ᱾ ᱟᱫᱚ ᱱᱤᱛᱚᱜ ᱵᱚᱱ ᱡᱚᱢ ᱞᱮᱜᱮ ᱢᱤᱥᱮᱥ ᱛᱤᱠᱤᱱ ᱪᱮᱫ ᱞᱮᱠᱟ ᱠᱤᱱ ᱴᱮᱥᱴᱤ ᱠᱤᱱ ᱵᱮᱱᱟᱣ ᱟᱠᱟᱫ ᱥᱮ ᱵᱟᱝ, ᱚᱱᱟ ᱵᱚᱱ ᱧᱮᱞᱟ᱾ ᱛᱚ ᱢᱤᱥᱮᱥ, ᱦᱤᱡᱩᱜ ᱢᱮ ᱱᱚᱰᱮ᱾ ᱦᱮᱸ, ᱪᱮᱫ ᱞᱮᱠᱟᱢ ᱵᱮᱱᱟᱣ ᱟᱠᱟᱫ ᱧᱮᱞ ᱧᱚᱜ ᱞᱮᱜᱮ᱾ ᱦᱮᱸ, ᱢᱟ ᱡᱚᱢ ᱢᱮ᱾ ᱥᱤᱵᱤᱞᱤᱧ ᱩᱛᱩ ᱟᱠᱟᱫ ᱪᱚᱝ ᱯᱟᱨᱟᱵᱽ ᱞᱮᱠᱟᱱ ᱫᱤᱱ ᱨᱮ, ᱥᱟᱠᱨᱟᱛ ᱯᱟᱨᱟᱵᱽ ᱨᱮ᱾ ᱟᱹᱰᱤ ᱥᱚᱠᱛᱚ ᱥᱩᱱᱩᱢᱟ ᱵᱩᱡᱷᱟᱹᱣ᱾ ᱱᱚᱣᱟ ᱫᱚ ᱪᱚᱨᱵᱤ ᱜᱮᱫᱚ, ᱤᱛᱤᱞ ᱜᱮᱫᱚ᱾ ᱢᱚᱴᱚᱱ ᱫᱚ ᱠᱟᱹᱡ ᱠᱚᱢ ᱥᱩᱱᱩᱢ ᱛᱮᱢ ᱩᱛᱩᱭ ᱨᱮᱦᱚᱸ ᱜᱮ᱾ ᱚᱱᱟ ᱢᱟᱨᱟᱝ ᱠᱷᱟᱹᱥᱤ ᱠᱟᱱ ᱛᱟᱦᱮᱸᱱ᱾ ᱦᱚᱸ, ᱵᱚᱨᱥᱚ ᱨᱮ ᱢᱤᱫ ᱫᱷᱟᱣ ᱠᱟᱹᱴᱤᱡ ᱥᱩᱱᱩᱢ ᱡᱚᱢ ᱦᱚᱸ ᱵᱮᱥ ᱜᱮᱛᱚ᱾ ᱞᱟᱹᱭ ᱢᱮ ᱪᱮᱫ ᱞᱮᱠᱟ? ᱟᱹᱰᱤ ᱴᱮᱥᱴᱤᱭᱟ᱾ ᱟᱢ ᱦᱚᱸ ᱟᱹᱰᱤ ᱴᱮᱥᱴᱤᱢ ᱵᱮᱱᱟᱣ ᱟᱠᱟᱫ᱾ ᱟᱹᱰᱤ ᱱᱟᱯᱟᱭ, ᱟᱹᱰᱤ ᱨᱟᱹᱥᱠᱟᱹᱧ ᱵᱩᱡᱷᱟᱹᱣ ᱠᱮᱫ ᱴᱮᱥᱴᱤᱧ ᱵᱮᱱᱟᱣ ᱟᱠᱟᱫ ᱠᱷᱟᱱ᱾ Thank you, thank you. ᱟᱢᱮᱢ thank you ᱤᱧᱟ ᱪᱮ ᱤᱧᱤᱧ thank you ᱟᱢᱟ? Thank you. ᱡᱚᱢ ᱨᱮᱜᱮᱢ ᱴᱷᱤᱠᱟᱹᱭ ᱫᱚ ᱱᱟᱦᱟᱜ ᱪᱮᱫ ᱞᱮᱠᱟᱧ ᱡᱚᱢᱮᱜᱼᱟ᱾ ᱟᱨ ᱵᱟᱲᱟᱭ ᱜᱮᱭᱟᱢ ᱛᱚ, ᱤᱧᱟᱹᱜ ᱩᱛᱩ ᱛᱤᱥ ᱦᱚᱸ ᱵᱟᱡᱮ ᱜᱮ ᱵᱟᱭ ᱟᱹᱭᱠᱟᱹᱜᱼᱟ, ᱢᱟᱱᱮ᱾ ᱵᱟᱝᱟ᱾ ᱢᱟ ᱵᱮᱥ ᱜᱮᱢ ᱩᱛᱩ ᱟᱠᱟᱫᱼᱟ᱾ ᱩᱱ ᱫᱤᱱ ᱠᱷᱚᱱᱤᱧ ᱢᱮᱱᱟ ᱤᱧᱟᱹᱜ ᱩᱛᱩ ᱫᱚ ᱴᱮᱥᱴᱤ ᱜᱮᱭᱟ᱾ ᱠᱚᱢ ᱢᱚᱥᱞᱟ ᱛᱮᱧ ᱩᱛᱩᱭ ᱨᱮᱦᱚᱸ ᱟᱨ ᱡᱟᱦᱟᱸ ᱜᱮ᱾ ᱛᱚ ᱥᱟᱱᱟᱢ ᱠᱚ ᱱᱚᱰᱮ ᱜᱮ ᱵᱞᱚᱜ ᱱᱟᱦᱟᱜ ᱵᱚᱱ ᱢᱩᱪᱟᱹᱫᱮᱜᱼᱟ᱾ ᱟᱨ ᱫᱚᱦᱲᱟ ᱵᱞᱚᱜ ᱨᱮ ᱱᱟᱦᱟᱜ ᱟᱨ ᱫᱚᱦᱲᱟ ᱵᱚᱱ ᱧᱟᱯᱟᱢᱟ᱾ ᱢᱟ ᱛᱚᱵᱮ, ᱵᱟᱭ ᱵᱟᱭ᱾ ᱟᱹᱞᱤᱧ ᱦᱚᱸ ᱡᱚᱢ ᱦᱩᱭ ᱞᱮᱜᱮ ᱞᱤᱧ᱾